ᱠᱟᱹᱦᱱᱤ ᱨᱮᱭᱟᱜ ᱧᱩᱛᱩᱢ ᱫᱚ ᱥᱮᱨᱢᱟ ᱥᱟᱹᱲᱤᱢ ᱨᱮ ᱦᱮᱸᱫᱮ ᱵᱚᱸᱜᱟ᱾ ᱫᱤᱥᱚᱢ ᱡᱟᱠᱟᱛ ᱡᱩᱣᱟᱹᱱ ᱞᱟᱹᱣᱲᱤᱭᱟᱹ ᱠᱚ ᱚᱜᱚᱢ ᱜᱷᱟᱨᱚᱸᱡᱽ ᱡᱚᱞᱟ ᱨᱮ ᱡᱤᱭᱚᱱ ᱞᱟᱹᱣᱠᱟᱹ ᱠᱚ ᱞᱟᱜᱟᱣ ᱟᱠᱟᱫᱟ ᱞᱮᱜᱮᱢ ᱞᱮᱜᱮᱢ᱾ ᱵᱟᱹᱧ ᱵᱟᱲᱟᱭᱟ ᱛᱤᱢᱤᱱ ᱨᱮᱠᱚ ᱛᱤᱭᱳᱜᱟ ᱡᱤᱭᱚᱱ ᱨᱮ ᱱᱤᱥᱟᱹᱱ ᱟᱠᱟᱱ ᱩᱯᱨᱩᱢ ᱴᱷᱟᱶ᱾ ᱵᱟᱹᱭ ᱵᱟᱹᱭ ᱛᱮ ᱛᱟᱲᱟᱢ ᱞᱟᱦᱟ ᱪᱟᱞᱟᱜ ᱠᱟᱱᱟ ᱠᱚ ᱟᱠᱚᱣᱟᱜ ᱠᱩᱠᱢᱩ ᱥᱟᱹᱨᱤ ᱩᱛᱟᱹᱨ ᱦᱚᱪᱚᱭ ᱞᱟᱹᱜᱤᱫ ᱞᱟᱦᱟᱱᱛᱤ ᱰᱟᱦᱟᱨ ᱨᱮ᱾ ᱥᱚᱸᱜᱮ ᱮᱫᱟ ᱠᱚ ᱦᱚᱭ ᱵᱷᱟᱱᱰᱚ ᱞᱮᱠᱟᱱ ᱥᱩᱠ ᱫᱩᱠ ᱟᱨ ᱦᱟᱦᱟᱲᱟᱜ ᱜᱮ ᱦᱟᱹᱛᱤ ᱞᱮᱠᱟᱱ ᱟᱱᱟᱴ ᱡᱟᱸᱫᱮ ᱛᱟᱸᱫᱮ᱾ ᱪᱷᱩᱴᱟᱹᱣ ᱟᱠᱟᱱᱟ ᱠᱚ ᱚᱱᱟ ᱟᱱᱟᱴ ᱡᱟᱸᱜᱮ ᱫᱟᱨᱟᱢ ᱨᱮ᱾ ᱢᱮᱱᱠᱷᱟᱱ ᱛᱤᱱᱟᱹᱜ ᱦᱟᱦᱟᱲᱟᱜ ᱱᱚᱣᱟ ᱡᱟᱱᱟᱢ ᱫᱤᱥᱚᱢ᱾ ᱯᱮᱨᱮᱡ ᱟᱠᱟᱱᱟ ᱦᱟᱹᱨᱭᱟᱹᱲ ᱵᱟᱹᱫᱽ ᱵᱟᱹᱭᱦᱟᱹᱲ ᱵᱤᱨ ᱵᱩᱨᱩ ᱛᱮ ᱟᱨ ᱮᱴᱮᱫ ᱟᱠᱟᱱᱟ ᱱᱟᱱᱟ ᱦᱩᱱᱟᱹᱨ ᱫᱟᱨᱮ ᱱᱟᱹᱲᱤ ᱛᱮ᱾ ᱜᱟᱵᱟᱱ ᱟᱠᱟᱱᱟ ᱡᱤᱵᱽ ᱡᱤᱭᱟᱹᱞᱤ ᱟᱨ ᱪᱮᱬᱮ ᱪᱩᱯᱲᱤᱭᱟᱜ ᱥᱤᱵᱤᱞ ᱨᱟᱦᱟ ᱛᱮ᱾ ᱟᱸᱫᱳᱲ ᱟᱠᱟᱱᱟ ᱥᱟᱲ ᱵᱟᱦᱟ ᱨᱮᱱᱟᱜ ᱥᱚᱸᱫᱷᱟᱲ ᱥᱚ ᱛᱮ᱾ ᱥᱮᱛᱟᱜ ᱚᱠᱛᱮ ᱵᱮᱨᱮ ᱧᱮᱞᱚᱜᱼᱟ ᱯᱩᱨᱩᱵ ᱱᱟᱠᱷᱟ ᱨᱮ ᱟᱨ ᱥᱤᱸᱜᱟᱹᱲ ᱨᱮ ᱯᱚᱪᱷᱤᱢ ᱱᱟᱠᱷᱟ ᱨᱮ᱾ ᱱᱚᱣᱟ ᱢᱟ ᱫᱷᱟᱹᱨᱛᱤ ᱯᱩᱨᱤ ᱥᱤᱨᱡᱚᱱ ᱛᱚᱨᱟ ᱠᱷᱚᱱ ᱦᱩᱭ ᱦᱤᱡᱩᱜ ᱠᱟᱱᱟ᱾ ᱫᱷᱟᱹᱨᱛᱤ ᱨᱮ ᱟᱭᱳ ᱠᱚ ᱱᱤᱛ ᱦᱚᱸ ᱜᱤᱫᱽᱨᱟᱹ ᱠᱚ ᱟᱠᱚᱣᱟᱜ ᱠᱚᱲᱟᱢ ᱛᱚᱣᱟ ᱛᱮᱠᱚ ᱦᱟᱨᱟ ᱵᱩᱨᱩ ᱟᱹᱜᱩᱭᱮᱫ ᱠᱚᱣᱟ᱾ ᱫᱷᱟᱹᱨᱛᱤ ᱪᱮᱛᱟᱱ ᱨᱮ ᱛᱤᱱᱟᱹᱜ ᱱᱟᱱᱟ ᱦᱩᱱᱟᱹᱨ ᱠᱷᱮᱞᱳᱰ, ᱥᱮᱨᱢᱟ ᱞᱮᱠᱟᱱ ᱥᱟᱹᱲᱤᱢ ᱨᱮ ᱪᱟᱸᱫᱚ ᱤᱯᱤᱞ ᱠᱮᱞᱚᱢᱮᱪᱚᱜ ᱠᱟᱱ ᱞᱮᱠᱟᱜᱮ ᱥᱟᱜᱟᱞ ᱥᱟᱜᱟᱞ ᱢᱟᱱᱣᱟ ᱚᱱᱟ ᱛᱟᱞᱟᱨᱮ ᱡᱩᱜᱽ ᱨᱮᱱᱟᱜ ᱢᱤᱫ ᱦᱩᱰᱤᱧ ᱚᱠᱛᱚ ᱠᱚ ᱠᱷᱟᱸᱰᱟᱣ ᱦᱚᱴᱚ ᱠᱟᱜ ᱠᱟᱱᱟ᱾ ᱱᱤᱭᱟᱹ ᱢᱤᱫ ᱜᱷᱟᱹᱲᱤᱡ ᱛᱮᱜᱮ ᱟᱵᱚ ᱜᱟᱛᱟᱠ ᱢᱟᱱᱣᱟ, ᱢᱮᱱᱢᱮ ᱡᱮ ᱥᱟᱱᱛᱟᱲ, ᱡᱟᱦᱟᱸᱭ ᱫᱚ ᱦᱮᱸᱫᱮ ᱵᱚᱸᱜᱟ ᱢᱮᱱᱛᱤᱧ ᱧᱩᱢ ᱟᱠᱚ ᱠᱟᱱᱟ, ᱡᱟᱦᱟᱸᱭᱟᱜ ᱫᱚ ᱢᱮᱱᱟᱜᱼᱟ ᱥᱟᱹᱨᱤ ᱥᱟᱶᱛᱟ ᱟᱹᱨᱤ, ᱡᱩᱫᱟᱹ ᱫᱷᱚᱨᱚᱢ ᱟᱨ ᱱᱮᱭ ᱱᱮᱢᱟᱪᱟᱨ, ᱩᱱᱠᱩ ᱠᱚᱣᱟᱜ ᱢᱤᱫ ᱵᱟᱨ ᱟᱹᱨᱤᱪᱟᱹᱞᱤ ᱤᱫᱤ ᱠᱟᱛᱮ ᱜᱮ ᱥᱟᱶᱦᱮᱫ ᱢᱩᱴᱷᱟᱹᱱᱤᱧ ᱛᱮᱭᱟᱨ ᱜᱚᱫ ᱞᱮᱜᱮ᱾ ᱠᱟᱛᱷᱟ ᱨᱮᱠᱚ ᱢᱮᱱᱟ, ᱡᱚᱢᱟᱜ ᱫᱩᱧ ᱡᱚᱢ ᱜᱮᱭᱟ ᱟᱨ ᱧᱮᱞᱟᱜ ᱫᱩᱧ ᱞᱟᱹᱭ ᱜᱮᱭᱟ᱾ ᱟᱵᱚ ᱥᱟᱱᱛᱟᱲ ᱥᱚᱢᱟᱡᱽ ᱫᱚ ᱫᱮᱥ ᱜᱩᱱᱮ ᱵᱮᱥ ᱟᱨ ᱨᱟᱡᱟ ᱜᱩᱱᱮ ᱯᱚᱨᱡᱟ᱾ ᱱᱚᱝᱠᱟᱱ ᱟᱹᱨᱤᱪᱟᱹᱞᱤ ᱵᱟᱹᱲᱛᱤ ᱪᱟᱞᱟᱜ ᱠᱟᱱᱟ᱾ ᱱᱚᱣᱟ ᱞᱟᱹᱭ ᱛᱮᱫᱚ ᱱᱚᱝᱠᱟ ᱵᱩᱡᱷᱟᱹᱜᱼᱟ, ᱡᱟᱦᱟᱸ ᱴᱷᱟᱶ ᱨᱮ ᱡᱟᱦᱟᱸ ᱞᱮᱠᱟᱱ ᱟᱹᱨᱤ ᱠᱚ ᱢᱟᱱᱟᱣ ᱥᱮ ᱵᱟᱛᱟᱣ ᱮᱫᱟ, ᱚᱸᱰᱮ ᱫᱚ ᱟᱢ ᱦᱚᱸ ᱚᱱᱠᱟᱱ ᱟᱹᱨᱤ ᱜᱮ ᱵᱟᱛᱟᱣ ᱦᱩᱭᱩᱜ ᱛᱟᱢᱟ᱾ ᱪᱮᱫᱟᱜ ᱱᱚᱝᱠᱟᱱ ᱥᱟᱶᱛᱟ ᱟᱹᱨᱤ? ᱚᱱᱟ ᱨᱮᱱᱟᱜ ᱛᱮᱞᱟ ᱨᱮᱫᱚᱧ ᱢᱮᱱᱟ, ᱟᱵᱚᱣᱟᱜ ᱚᱞ ᱵᱤᱞ ᱟᱹᱨᱤ ᱵᱟᱝ ᱛᱟᱦᱮᱱ ᱠᱷᱟᱹᱛᱤᱨ᱾ ᱱᱚᱣᱟ ᱛᱮᱞᱟ ᱡᱩᱫᱤ ᱡᱚᱛᱷᱟᱛ ᱵᱟᱝ ᱦᱩᱭᱩᱜᱼᱟ, ᱮᱸᱰᱮᱠᱷᱟᱱ ᱛᱮᱞᱟ ᱨᱮᱫᱚᱧ ᱱᱤᱠᱚᱢᱮᱱᱟ᱾ ᱥᱟᱶᱛᱟ ᱨᱮᱱ ᱞᱮᱠᱷᱟ ᱜᱩᱴ ᱢᱟᱱᱣᱟ ᱠᱷᱚᱱ ᱜᱤᱫᱟᱹᱨ ᱠᱚᱵᱚᱱ ᱮᱛᱚᱢ ᱞᱮᱠᱚ ᱠᱷᱟᱱ, ᱵᱟᱹᱲᱛᱤ ᱠᱚ ᱛᱟᱦᱮᱱᱟ ᱡᱩᱣᱟᱹᱱ ᱟᱨ ᱡᱩᱣᱟᱹᱱ ᱮᱛᱚᱢ ᱟᱠᱟᱫ ᱠᱚ, ᱢᱮᱱᱮᱫ ᱯᱩᱨᱩᱫᱷᱩᱞ ᱠᱚ᱾ ᱟᱨ ᱫᱤᱥᱚᱢ ᱨᱮᱱᱟᱜ ᱟᱹᱨᱤᱪᱟᱹᱞᱤ ᱞᱮᱠᱟᱛᱮ ᱩᱱᱠᱩ ᱜᱮᱠᱚ ᱧᱟᱢᱟ ᱫᱤᱥᱚᱢ ᱨᱮ ᱠᱟᱨᱵᱟᱨ ᱨᱮᱭᱟᱜ ᱱᱟᱜᱚᱨᱤᱭᱟᱹ ᱫᱟᱣ᱾ ᱡᱩᱣᱟᱹᱱ ᱠᱚᱫᱚ ᱡᱤᱣᱤ ᱟᱞᱟᱭ ᱠᱟᱛᱮ ᱟᱱᱟᱴ ᱠᱚ ᱥᱟᱦᱟᱭᱟ ᱟᱨ ᱫᱟᱹᱨᱭᱟᱹ ᱢᱟᱭᱟᱢ ᱥᱮ ᱟᱹᱠᱤᱞᱟᱱ ᱥᱟᱶᱛᱟ ᱨᱮᱱ ᱞᱟᱹᱣᱲᱤᱭᱟᱹ ᱠᱚᱫᱚ ᱦᱚᱨ ᱠᱚ ᱩᱫᱩᱜᱟ ᱟᱨ ᱵᱟᱹᱲᱤᱡ ᱠᱟᱹᱢᱤ ᱫᱚᱠᱚ ᱥᱟᱞᱟ ᱜᱚᱴᱟᱭᱟ, ᱚᱠᱟ ᱫᱚ ᱥᱚᱨᱮᱥᱟ ᱟᱨ ᱚᱠᱟ ᱫᱚ ᱟᱹᱲᱤᱥᱟ᱾ ᱱᱟᱦᱟᱜ ᱥᱚᱢᱟᱡᱽ ᱫᱚ ᱯᱩᱨᱩᱥ ᱥᱟᱥᱤᱛᱚ ᱥᱚᱢᱟᱡᱽ ᱠᱟᱱᱟ, ᱡᱟᱦᱟᱸ ᱨᱮᱫᱚ ᱠᱚᱲᱟ ᱦᱚᱯᱚᱱ ᱜᱮ ᱥᱚᱢᱟᱡᱽ ᱫᱚᱠᱚ ᱰᱟᱦᱨᱟᱣᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ, ᱠᱚᱲᱟ ᱦᱚᱯᱚᱱ ᱟᱠᱚᱣᱟᱜ ᱟᱹᱠᱤᱞ ᱫᱟᱲᱮᱛᱮ ᱟᱹᱰᱤ ᱪᱚᱨᱚᱠ ᱥᱚᱢᱟᱡᱽ ᱠᱚ ᱛᱮᱭᱟᱨᱟ ᱟᱨ ᱥᱟᱱᱛᱟᱲ ᱵᱚᱭᱦᱟ ᱵᱩᱦᱤᱱ ᱛᱟᱠᱚ ᱱᱟᱯᱟᱭ ᱰᱟᱦᱟᱨ ᱛᱮᱠᱚ ᱰᱟᱦᱨᱟᱣ ᱠᱚᱣᱟ᱾ ᱚᱱᱟ ᱛᱮᱜᱮ ᱥᱮ ᱞᱟᱹᱣᱲᱤᱭᱟᱹ ᱠᱚ ᱥᱟᱶᱛᱟ ᱨᱮᱱ ᱛᱤᱨᱞᱟᱹ ᱦᱚᱯᱚᱱ ᱠᱚ ᱤᱫᱤ ᱠᱟᱛᱮ ᱱᱩᱱᱟᱹᱜ ᱠᱟᱛᱷᱟ ᱠᱚ ᱵᱷᱟᱹᱵᱤᱛᱚᱜᱼᱟ᱾ ᱡᱟᱦᱟᱸ ᱡᱟᱱᱟᱢ ᱫᱤᱥᱚᱢ ᱛᱟᱞᱟᱨᱮ ᱛᱤᱨᱞᱟᱹ ᱦᱚᱯᱚᱱ ᱠᱚᱣᱟᱜ ᱢᱚᱱᱮᱨᱮ ᱡᱟᱭ ᱡᱩᱜᱽ ᱫᱤᱥᱟᱹ ᱛᱟᱦᱮᱱᱟ, ᱥᱟᱱᱛᱟᱲ ᱥᱚᱢᱟᱡᱽ ᱨᱮᱱ ᱟᱹᱠᱤᱞᱟᱱ ᱵᱚᱭᱦᱟ ᱠᱚ ᱟᱨ ᱨᱤᱞᱟᱹᱢᱟᱞᱟ ᱰᱟᱹᱰᱤ ᱡᱷᱟᱨᱱᱟ ᱞᱮᱠᱟᱱ ᱥᱟᱱᱛᱟᱲ ᱥᱚᱢᱟᱡᱽ᱾ ᱢᱮᱱᱠᱷᱟᱱ ᱤᱧᱟᱹᱜ ᱠᱩᱠᱞᱤ ᱛᱟᱦᱮᱱᱟ, ᱪᱮᱫᱟᱜ ᱵᱤᱱᱟᱹ ᱠᱟᱹᱭᱛᱮ ᱥᱟᱶᱛᱟ ᱨᱮᱱ ᱛᱤᱨᱞᱟᱹ ᱦᱚᱯᱚᱱ ᱠᱚ ᱥᱚᱢᱟᱡᱽ ᱵᱚᱰᱮ ᱞᱟᱹᱜᱤᱫ ᱵᱟᱨ ᱟᱱᱟ ᱵᱷᱟᱜᱽ ᱟᱨ ᱫᱳᱥᱤ ᱠᱟᱠᱚ ᱠᱟᱱᱟ? ᱟᱹᱫᱤᱢ ᱟᱹᱠᱤᱞᱟᱱ ᱠᱚᱣᱟᱜ ᱢᱚᱪᱟ ᱨᱮ ᱱᱚᱝᱠᱟᱱ ᱠᱟᱛᱷᱟ ᱟᱸᱡᱚᱢᱚᱜᱼᱟ ᱡᱮ ᱥᱟᱱᱛᱟᱲ ᱥᱚᱢᱟᱡᱽ ᱫᱚ ᱚᱡᱽᱨᱟ ᱟᱠᱟᱱᱟ, ᱟᱫᱚ ᱨᱤᱞᱟᱹᱢᱟᱞᱟ ᱵᱟᱹᱱᱩᱜ ᱟᱱ, ᱵᱚᱰᱮ ᱟᱠᱟᱱᱟ᱾ ᱥᱟᱶᱛᱟ ᱨᱮᱱᱟᱜ ᱢᱩᱴᱷᱟᱹᱱ ᱥᱟᱶᱛᱟ ᱦᱩᱛᱤ ᱠᱚ ᱡᱚᱢ ᱡᱷᱟᱸᱡᱽᱨᱟ ᱟᱠᱟᱫᱟ᱾ ᱢᱮᱱᱠᱷᱟᱱ ᱱᱚᱣᱟ ᱠᱚᱫᱚ ᱠᱤ ᱥᱟᱱᱟᱢ ᱮᱲᱮ ᱠᱟᱛᱷᱟ ᱠᱟᱱᱟ? ᱥᱟᱱᱛᱟᱲ ᱠᱚ ᱵᱟᱹᱲᱤᱡ ᱰᱟᱦᱟᱨ ᱛᱮᱠᱚ ᱰᱟᱦᱨᱟᱣᱮᱫ ᱠᱚᱣᱟ? ᱵᱟᱝᱟ, ᱥᱟᱶᱛᱟ ᱵᱚᱰᱮᱜ ᱠᱟᱱᱟ, ᱢᱩᱫᱷᱩᱱ ᱡᱷᱟᱸᱡᱽᱨᱟᱜ ᱠᱟᱱᱟ, ᱱᱚᱣᱟ ᱠᱟᱛᱷᱟ ᱥᱟᱭ ᱮ ᱧᱟᱢ ᱞᱮ ᱨᱮᱦᱚᱸ, ᱚᱱᱟ ᱫᱚ ᱥᱟᱱᱟᱢ ᱜᱮ ᱡᱮ ᱛᱤᱨᱞᱟᱹ ᱥᱮ ᱪᱷᱟᱰᱣᱤ ᱠᱷᱟᱹᱛᱤᱨ ᱦᱩᱭᱩᱜ ᱠᱟᱱᱟ, ᱱᱚᱣᱟ ᱠᱟᱛᱷᱟ ᱫᱚ ᱥᱟᱭ ᱵᱟᱭ ᱧᱟᱢ ᱫᱟᱲᱮ ᱠᱮᱭᱟ᱾ ᱪᱟᱞᱟᱜ ᱠᱟᱱ ᱫᱤᱱ ᱠᱚᱨᱮᱱᱟᱜ ᱥᱟᱶᱦᱮᱫ ᱯᱚᱛᱚᱵ, ᱜᱚᱴᱟ ᱧᱤᱫᱟᱹ ᱜᱟᱭᱟᱱ, ᱢᱤᱫ ᱠᱤᱛᱟᱹ ᱜᱟᱭᱟᱱ ᱟᱨ ᱟᱪᱟᱨ ᱵᱤᱪᱟᱹᱨ ᱦᱟᱦᱟᱲᱟᱜ ᱜᱮ ᱧᱮᱞᱚᱜᱼᱟ᱾ ᱡᱩᱫᱤᱢ ᱠᱩᱞᱤᱧᱟ ᱪᱮᱫᱟᱜ? ᱚᱱᱟ ᱨᱮᱱᱟᱜ ᱛᱮᱞᱟ ᱞᱮᱠᱟ ᱛᱮᱫᱚᱧ ᱢᱮᱱᱟ ᱡᱮ ᱥᱚᱢᱟᱡᱽ ᱨᱮᱱᱟᱜ ᱵᱟᱹᱲᱤᱡ ᱠᱟᱹᱢᱤ ᱥᱮ ᱵᱚᱰᱮ ᱞᱟᱹᱜᱤᱫ ᱪᱷᱟᱰᱣᱤ ᱠᱚᱜᱮ ᱥᱟᱱᱟᱢ ᱠᱚ ᱫᱳᱥᱤ ᱠᱟᱱᱟ, ᱱᱚᱣᱟ ᱠᱟᱛᱷᱟ ᱫᱚ ᱡᱚᱛᱷᱟᱛ ᱠᱟᱛᱷᱟ ᱫᱚ ᱵᱟᱝ ᱠᱟᱱᱟ᱾ ᱥᱚᱢᱟᱡᱽ ᱵᱚᱰᱮ ᱞᱟᱹᱜᱤᱫ ᱛᱮ ᱛᱤᱨᱞᱟᱹ ᱠᱚ ᱛᱤᱱᱟᱹᱜ ᱫᱟᱭᱤ, ᱚᱱᱟ ᱠᱷᱚᱱ ᱵᱟᱹᱲᱛᱤ ᱠᱟᱭᱛᱮ ᱫᱟᱭᱤ ᱢᱮᱱᱟᱜ ᱠᱚᱣᱟ ᱥᱟᱶᱛᱟ ᱨᱮᱱ ᱟᱹᱠᱤᱞᱟᱱ ᱵᱚᱭᱦᱟ ᱠᱚ᱾ ᱥᱚᱢᱟᱡᱽ ᱨᱮᱱᱟᱜ ᱡᱟᱦᱟᱸ ᱠᱚᱪᱟ ᱨᱮᱜᱮᱢ ᱧᱮᱞ ᱧᱟᱢᱟ, ᱢᱮᱫ ᱯᱮᱨᱮᱡ ᱪᱷᱟᱰᱣᱤ ᱠᱚᱜᱮ ᱠᱚ ᱫᱩᱥᱤᱜ ᱠᱟᱱᱟ᱾ ᱧᱟᱢ ᱮᱫᱟ ᱠᱚ ᱥᱚᱢᱟᱡᱽ ᱨᱮ ᱱᱟᱦᱟᱪᱟᱨ, ᱠᱚᱪᱞᱚᱱ, ᱟᱹᱲᱤᱥ, ᱵᱮᱡᱟᱨ᱾ ᱧᱮᱞᱚᱜ ᱠᱟᱱᱟ ᱠᱚ ᱦᱤᱨᱠᱷᱟᱹ ᱢᱮᱫ ᱛᱮ᱾ ᱥᱟᱦᱟᱣ ᱦᱩᱭᱩᱜ ᱠᱟᱱ ᱛᱟᱠᱚᱣᱟ ᱟᱛᱩ ᱨᱮᱱ ᱡᱩᱣᱟᱹᱱ ᱠᱚᱲᱟ ᱠᱚᱣᱟᱜ ᱡᱚᱵᱚᱨ ᱫᱚᱥᱛᱤ ᱱᱟᱦᱟᱪᱟᱨ ᱟᱨ ᱫᱳᱥ ᱨᱮᱱᱟᱜ ᱜᱚᱴᱟ ᱵᱷᱟᱜᱽ᱾ ᱢᱮᱱᱠᱷᱟᱱ ᱞᱟᱹᱣᱲᱤᱭᱟᱹ ᱵᱟᱢ ᱩᱭᱦᱟᱹᱨ ᱞᱮᱫᱟ, ᱱᱚᱣᱟ ᱪᱷᱟᱰᱣᱤ ᱨᱮᱱᱟᱜ ᱫᱟᱭᱤ ᱫᱚ ᱚᱠᱚᱭ? ᱫᱷᱟᱹᱨᱛᱤ ᱡᱟᱠᱟᱛ ᱛᱤᱨᱞᱟᱹ ᱠᱚ, ᱟᱫᱚ ᱛᱤᱢᱤᱱ ᱫᱤᱱ ᱫᱚᱯᱮ ᱥᱟᱦᱟᱣ ᱠᱟᱜᱼᱟ ᱱᱚᱣᱟ ᱱᱟᱦᱟᱪᱟᱨ ᱟᱨ ᱵᱟᱹᱲᱤᱡ ᱵᱮᱣᱦᱟᱨ? ᱟᱞᱚᱯᱮ ᱛᱟᱦᱮᱱᱟ ᱟᱫᱚ ᱛᱤᱸᱜᱩ ᱛᱷᱤᱨ, ᱮᱛᱚᱦᱚᱵ ᱯᱮ ᱢᱟ ᱧᱤᱨ, ᱡᱟᱦᱟᱸ ᱨᱮᱫᱚ ᱯᱮ ᱧᱟᱢᱟ ᱟᱯᱮᱭᱟᱜ ᱡᱚᱛᱷᱟᱛ ᱟᱹᱭᱫᱟᱹᱨ, ᱱᱟᱯᱟᱭ ᱵᱮᱣᱦᱟᱨ ᱟᱨ ᱥᱩᱞᱩᱠ ᱱᱤᱨᱟᱹᱭ᱾ ᱫᱷᱟᱹᱨᱛᱤ ᱡᱟᱠᱟᱛ ᱡᱩᱣᱟᱹᱱ ᱠᱚ, ᱫᱳᱥ ᱮᱫᱟ ᱵᱚ ᱯᱩᱱ ᱟᱨ ᱫᱳᱥᱤᱭᱮᱫ ᱠᱚᱣᱟ ᱵᱚᱱ ᱵᱤᱱᱟᱹ ᱫᱳᱥᱤ ᱛᱤᱨᱞᱟᱹ ᱠᱚ᱾ ᱟᱹᱠᱤᱞ ᱫᱟᱲᱮ ᱥᱚᱸᱜᱮ ᱠᱟᱛᱮ ᱡᱩᱣᱟᱹᱱ ᱠᱩᱲᱤ ᱠᱚ ᱥᱟᱲ ᱵᱟᱦᱟ ᱞᱮᱠᱟ ᱥᱤᱫ ᱠᱟᱛᱮ ᱵᱚᱱ ᱵᱟᱦᱟᱭᱮᱫ ᱠᱚᱣᱟ ᱟᱨ ᱢᱚᱥᱚᱫᱚᱜ ᱠᱟᱱ ᱨᱮᱫᱚ ᱵᱚᱱ ᱪᱟᱯᱟᱫ ᱥᱟᱦᱟ ᱠᱟᱠᱚ ᱠᱟᱱᱟ ᱜᱚᱥᱚ ᱵᱟᱦᱟ ᱞᱮᱠᱟ᱾ ᱟᱭ ᱩᱢᱟᱹᱱ ᱞᱮᱠᱷᱟᱱ ᱧᱮᱞᱚᱜᱼᱟ, ᱪᱷᱟᱹᱰᱣᱤ ᱨᱮᱱᱟᱜ ᱠᱟᱨᱚᱱ ᱫᱚ ᱵᱟᱨ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫ ᱫᱚ ᱠᱩᱲᱤ ᱯᱚᱠᱠᱷᱚ ᱠᱷᱚᱱ ᱟᱹᱛᱩ ᱡᱟᱶᱟᱭ ᱠᱚ ᱛᱟᱦᱮᱱ ᱠᱷᱟᱱ, ᱵᱟᱨ ᱫᱚ ᱠᱚᱲᱟ ᱯᱚᱠᱠᱷᱚ ᱠᱷᱚᱱ ᱟᱹᱛᱩ ᱵᱟᱹᱦᱩ ᱠᱚ ᱛᱟᱦᱮᱱ ᱠᱷᱟᱱ᱾ ᱱᱤᱭᱟᱹ ᱵᱮᱜᱚᱨ ᱟᱨᱦᱚᱸ ᱟᱭᱢᱟ ᱠᱟᱨᱚᱱ ᱛᱮᱠᱚ ᱪᱷᱟᱹᱰᱣᱤ ᱫᱟᱲᱮᱭᱟᱜᱼᱟ, ᱢᱮᱱᱠᱷᱟᱱ ᱱᱚᱣᱟ ᱠᱷᱟᱹᱛᱤᱨ ᱪᱷᱟᱹᱰᱣᱤ ᱦᱟᱨ ᱫᱚ ᱟᱹᱰᱤ ᱵᱟᱹᱲᱛᱤ ᱜᱮᱭᱟ᱾ ᱡᱟᱦᱟᱸ ᱨᱮᱫᱚ ᱰᱟᱺᱜᱩᱣᱟᱹ ᱡᱟᱶᱟᱭ ᱠᱚ ᱛᱟᱦᱮᱱᱟ, ᱚᱸᱰᱮ ᱫᱚ ᱠᱩᱲᱤ ᱜᱤᱫᱟᱹᱨ ᱡᱟᱶᱟᱭ ᱚᱲᱟᱜ ᱠᱷᱚᱱ ᱪᱷᱩᱰᱟᱹᱨ ᱟᱹᱜᱩ ᱠᱟᱛᱮᱫ ᱡᱩᱣᱟᱹᱱ ᱠᱚ ᱮᱱᱮᱡ ᱥᱮᱨᱮᱧ ᱠᱟᱛᱮᱫ ᱫᱤᱱ ᱠᱚ ᱠᱷᱟᱸᱰᱟᱣᱟ᱾ ᱠᱟᱛᱷᱟ ᱮᱢ ᱠᱟᱛᱮᱫ ᱨᱮᱦᱚᱸ ᱢᱩᱪᱟᱹᱫ ᱨᱮᱫᱚ ᱮᱴᱟᱜ ᱵᱟᱹᱦᱩ ᱠᱚ ᱟᱹᱜᱩ ᱠᱚᱣᱟ᱾ ᱚᱱᱟᱛᱮ ᱪᱷᱩᱰᱟᱹᱨ ᱟᱹᱜᱩ ᱠᱩᱲᱤ ᱜᱤᱫᱽᱨᱟᱹ ᱠᱚᱫᱚ ᱥᱟᱡᱟᱜ ᱠᱟᱱᱟ ᱠᱚ ᱥᱟᱶᱛᱟ ᱨᱮᱱ ᱪᱷᱟᱹᱰᱣᱤ᱾ ᱟᱨ ᱡᱟᱦᱟᱸ ᱨᱮᱫᱚ ᱠᱚᱲᱟ ᱨᱮ ᱠᱩᱰᱟᱹᱢ ᱥᱟᱛᱮ ᱟᱹᱛᱩ ᱫᱩᱞᱟᱹᱲᱤᱭᱟᱹ ᱠᱚ ᱛᱟᱦᱮᱱᱟ, ᱚᱸᱰᱮ ᱫᱚ ᱟᱹᱛᱩ ᱵᱟᱹᱦᱩ ᱚᱲᱟᱜ ᱟᱹᱜᱩ ᱞᱟᱹᱜᱤᱫ ᱟᱨ ᱵᱟᱯᱞᱟ ᱵᱟᱹᱦᱩ ᱞᱟᱜᱟᱭᱮ ᱞᱟᱹᱜᱤᱫ ᱮᱛᱚᱦᱚᱵ ᱠᱚ ᱟᱡᱨᱮᱱ ᱵᱟᱹᱦᱩ ᱪᱮᱛᱟᱱ ᱱᱟᱦᱟᱪᱟᱨ᱾ ᱵᱟᱭ ᱵᱮᱥᱟᱭᱟ, ᱦᱤᱱᱟᱹᱱᱤᱭᱟᱹ ᱪᱷᱚᱞᱛᱮ ᱫᱟᱞᱮᱭᱟᱭ, ᱨᱤᱠᱟᱹᱭᱟᱭ ᱞᱟᱜᱟ ᱞᱟᱹᱜᱤᱫ᱾ ᱠᱟᱡᱮᱭ ᱡᱟᱶᱟᱭ ᱡᱚᱠᱷᱚᱱ ᱵᱟᱭ ᱵᱮᱥᱟᱭᱟ, ᱩᱱᱫᱚ ᱠᱩᱲᱤ ᱜᱤᱫᱽᱨᱟᱹᱣᱟᱜ ᱫᱟᱹᱲ ᱵᱮᱜᱚᱨ ᱚᱠᱟ ᱦᱚᱨ ᱜᱮ ᱵᱟᱝ ᱛᱟᱦᱮᱱᱟ᱾ ᱮᱸᱰᱮᱠᱷᱟᱱ ᱜᱮ ᱵᱮᱱᱟᱣ ᱮᱱᱟᱭ ᱥᱟᱶᱛᱟ ᱨᱮᱱ ᱡᱚᱵᱽᱨᱟ᱾ ᱱᱚᱝᱠᱟ ᱜᱮ ᱟᱹᱛᱷᱟᱹᱲᱤᱭᱟᱹ ᱡᱩᱣᱟᱹᱱ ᱠᱚᱲᱟ ᱠᱚ ᱦᱟᱨᱟ ᱛᱚᱨᱟ ᱛᱤᱨᱞᱟᱹ ᱦᱚᱯᱚᱱ ᱠᱚ ᱪᱷᱟᱹᱰᱣᱤᱭᱮᱫ ᱠᱚᱣᱟ᱾ ᱪᱷᱟᱹᱰᱣᱤ ᱠᱟᱛᱮᱫ ᱡᱚᱠᱷᱚᱱ ᱚᱠᱟ ᱰᱟᱦᱟᱨ ᱦᱚᱸ ᱛᱟᱲᱟᱢ ᱞᱟᱹᱜᱤᱫ ᱵᱟᱝ ᱠᱚ ᱧᱟᱢ ᱮᱫᱟ, ᱵᱟᱫᱟᱞ ᱛᱮ ᱧᱟᱢ ᱮᱫᱟ ᱠᱚ ᱱᱟᱦᱟᱪᱟᱨ, ᱠᱚᱪᱞᱚᱱ, ᱤᱱᱟᱹ ᱚᱠᱛᱮ ᱛᱟᱲᱟᱢ ᱮᱫᱟ ᱠᱚ ᱮᱴᱟᱜ ᱰᱟᱦᱟᱨ ᱛᱮ, ᱡᱟᱶᱟᱭᱚᱜ ᱠᱟᱱᱟ ᱠᱚ ᱮᱴᱟᱜ ᱡᱟᱹᱛᱤ ᱴᱷᱮᱱ᱾ ᱢᱮᱱᱠᱷᱟᱱ ᱛᱤᱨᱞᱟᱹ ᱠᱚ ᱮᱴᱟᱜ ᱡᱟᱹᱛᱤ ᱴᱷᱮᱱ ᱠᱚ ᱡᱟᱶᱟᱭ ᱞᱮᱱᱠᱷᱟᱱ ᱩᱱᱤ ᱨᱮᱱ ᱜᱚ ᱵᱟᱵᱟ ᱵᱚᱭᱦᱟ ᱠᱚ ᱡᱚᱢ ᱡᱟᱹᱛᱤ ᱦᱩᱭᱩᱜ ᱠᱟᱱ ᱛᱟᱠᱚᱣᱟ᱾ ᱟᱨ ᱠᱚᱲᱟ ᱜᱤᱫᱟᱹᱨ ᱮᱴᱟᱜ ᱜᱟᱛᱟᱠ ᱨᱮᱱ ᱵᱟᱹᱦᱩ ᱟᱹᱜᱩ ᱞᱮᱠᱚ ᱠᱷᱟᱱ ᱪᱮᱫᱟᱜ ᱡᱚᱢ ᱡᱟᱹᱛᱤ ᱵᱟᱝ ᱦᱩᱭᱩᱜ ᱠᱟᱱ ᱛᱟᱠᱚᱣᱟ? ᱚᱱᱟ ᱨᱮᱱᱟᱜ ᱫᱚ ᱛᱮᱞᱟᱧ ᱠᱷᱚᱡᱟ᱾ ᱤᱧᱟᱹᱜ ᱢᱚᱱᱮ ᱢᱟᱭ ᱢᱮᱱᱟ, ᱡᱟᱱᱟᱢ ᱟᱹᱜᱩ ᱡᱟᱹᱛ ᱥᱮ ᱫᱷᱚᱨᱚᱢ ᱫᱚ ᱵᱟᱝ ᱪᱟᱵᱟᱜᱼᱟ ᱡᱚᱢ ᱧᱩ, ᱦᱚᱨᱚᱜ ᱵᱟᱸᱫᱮ ᱟᱨ ᱮᱱᱮᱡ ᱥᱮᱨᱮᱧ ᱛᱮ᱾ ᱠᱚᱭᱞᱟ ᱨᱮᱱᱟᱜ ᱨᱚᱝ ᱡᱮᱢᱚᱱ ᱵᱟᱝ ᱯᱟᱞᱴᱟᱣ ᱜᱟᱱᱚᱜᱼᱟ, ᱚᱱᱠᱟᱜᱮ ᱡᱩᱫᱤ ᱥᱟᱹᱨᱤᱜᱮ ᱡᱟᱹᱛ ᱫᱷᱚᱨᱚᱢ ᱢᱮᱱᱛᱮ ᱡᱟᱦᱟᱱᱟᱜ ᱢᱮᱱᱟᱜᱼᱟ, ᱮᱸᱰᱮᱠᱷᱟᱱ ᱚᱱᱟ ᱫᱚ ᱡᱟᱱᱟᱢ ᱟᱹᱜᱩ ᱪᱷᱟᱲᱟ ᱵᱟᱝ ᱧᱟᱢᱚᱜᱼᱟ ᱟᱨ ᱡᱤᱭᱚᱱ ᱵᱷᱳᱨ ᱨᱮ ᱪᱤᱠᱟᱹ ᱠᱟᱛᱮᱫ ᱨᱮᱦᱚᱸ ᱵᱟᱝ ᱪᱟᱵᱟᱜᱼᱟ᱾ ᱚᱞᱚᱜ ᱨᱮᱫᱚ ᱢᱮᱱᱟᱜᱼᱟ ᱟᱹᱠᱤᱞ, ᱟᱨ ᱟᱹᱠᱤᱞ ᱟᱦᱞᱟᱛᱮ ᱥᱚᱢᱟᱡᱽ ᱫᱚ ᱢᱟᱨᱥᱟᱞᱚᱜᱼᱟ᱾ ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱ ᱜᱮᱭᱟ᱾ ᱛᱚᱵᱮ ᱠᱷᱟᱱ ᱚᱞᱚᱜ ᱥᱮᱬᱟ ᱠᱟᱛᱮᱫ ᱟᱵᱚ ᱫᱚ ᱪᱮᱫ ᱵᱚ ᱪᱤᱠᱟᱹᱭᱮᱫᱟ? ᱥᱚᱢᱟᱡᱽ ᱥᱩᱥᱟᱹᱨ ᱵᱟᱹᱜᱤ ᱠᱟᱛᱮᱫ ᱵᱮᱱᱟᱜ ᱠᱟᱱᱟ ᱵᱚᱱ ᱥᱟᱶᱛᱟ ᱦᱩᱛᱤ, ᱡᱚᱢ ᱮᱫᱟ ᱵᱚᱱ ᱥᱟᱶᱛᱟ ᱢᱩᱫᱷᱩᱱ᱾ ᱟᱭ ᱩᱢᱟᱹᱱ ᱠᱟᱛᱮᱫ ᱧᱮᱞᱚᱜᱼᱟ, ᱜᱷᱟᱨᱚᱸᱡᱽ ᱨᱮ ᱛᱤᱨᱞᱟᱹ ᱦᱚᱯᱚᱱ ᱥᱤᱠᱷᱱᱟᱹᱛ ᱠᱚ ᱛᱟᱦᱮᱱ ᱠᱷᱟᱱ ᱚᱲᱟᱜ ᱨᱮᱫᱚ ᱢᱩᱨᱩᱠ ᱜᱤᱫᱽᱨᱟᱹ ᱫᱚ ᱵᱟᱝ ᱠᱚ ᱛᱟᱦᱮᱸ ᱫᱟᱲᱮᱭᱟᱜ ᱜᱮᱭᱟ᱾ ᱢᱮᱱᱠᱷᱟᱱ ᱥᱚᱢᱟᱡᱽ ᱨᱮᱱ ᱞᱟᱦᱟᱱᱛᱤ ᱰᱟᱦᱟᱨ ᱫᱚᱵᱚ ᱡᱟᱸᱜᱮᱭᱮᱫᱟ ᱟᱨ ᱠᱳᱴᱟ ᱥᱤᱴ ᱛᱮ ᱪᱟᱹᱠᱨᱤ ᱠᱟᱛᱮᱫ ᱯᱟᱸᱡᱟᱭᱮᱫ ᱠᱚᱣᱟ ᱵᱚᱱ ᱡᱟᱹᱞᱤ ᱵᱟᱹᱦᱩ ᱯᱟᱛᱞᱟ ᱦᱟᱛᱟᱝ ᱛᱤᱨᱞᱟᱹ ᱠᱚ᱾ ᱱᱚᱣᱟ ᱠᱟᱹᱢᱤ ᱛᱟᱞᱟᱛᱮ ᱟᱵᱚ ᱛᱤᱨᱞᱟᱹ ᱠᱚ ᱚᱱᱟ ᱠᱷᱚᱱ ᱪᱷᱩᱰᱟᱹᱨ ᱠᱟᱛᱮᱫ ᱟᱹᱰᱤ ᱢᱟᱨᱟᱝ ᱵᱚᱱ ᱠᱟᱹᱭᱮᱫᱟ᱾ ᱟᱵᱚ ᱱᱚᱛᱮ ᱢᱟ ᱡᱩᱣᱟᱹᱱ ᱩᱢᱮᱨ ᱨᱮ ᱚᱱᱟ ᱚᱞᱚᱜ ᱯᱟᱲᱦᱟᱣ ᱥᱮᱬᱟ ᱡᱚᱠᱷᱮᱡ ᱦᱟᱴ ᱯᱟᱛᱟ ᱪᱷᱟᱛᱟ ᱵᱚᱱ ᱫᱟᱬᱟᱱ ᱠᱟᱱᱟ, ᱰᱟᱺᱜᱩᱣᱟᱹ ᱫᱩᱞᱟᱹᱲ ᱨᱟᱛᱮᱫ, ᱟᱨ ᱢᱩᱪᱟᱹᱫ ᱨᱮᱫᱚ ᱥᱟᱱᱟᱢ ᱢᱟᱭᱟ ᱨᱟᱪᱟᱜ ᱪᱷᱟᱰᱟᱣ ᱠᱟᱛᱮᱫ ᱱᱟᱣᱟ ᱵᱟᱹᱦᱩ ᱵᱚᱱ ᱯᱟᱸᱡᱟᱭᱮᱫ ᱠᱚᱣᱟ᱾ ᱮᱸᱰᱮᱠᱷᱟᱱ ᱜᱮ ᱰᱟᱺᱜᱩᱣᱟᱹ ᱫᱩᱞᱟᱹᱲᱤᱭᱟᱹ ᱫᱚ ᱪᱷᱟᱹᱰᱣᱤ ᱵᱚᱱ ᱵᱮᱱᱟᱣᱮᱫ ᱠᱚᱣᱟ᱾ ᱠᱷᱟᱱ ᱜᱮ ᱨᱳᱜᱽ ᱦᱟᱹᱠᱩ ᱞᱮᱠᱟ ᱞᱟᱠᱟᱵ ᱞᱟᱠᱟᱵ ᱠᱟᱛᱮᱫ ᱯᱟᱭᱨᱟ ᱵᱟᱲᱟᱭ ᱠᱟᱱᱟ ᱠᱚ ᱡᱤᱭᱚᱱ ᱡᱚᱞᱟ ᱨᱮ᱾ ᱠᱟᱹᱦᱱᱤ ᱫᱚᱭ ᱚᱞ ᱟᱠᱟᱫᱟ ᱢᱟᱱᱚᱛᱟᱱ ᱥᱩᱫᱷᱟᱝᱥᱩ ᱥᱮᱠᱷᱚᱨ ᱢᱩᱨᱢᱩ ᱟᱨ ᱯᱟᱲᱦᱟᱣ ᱠᱮᱫᱟᱭ ᱢᱟᱱᱚᱛᱟᱱ ᱵᱟᱵᱩᱥᱥᱚᱨ ᱴᱩᱰᱩ᱾